ᱫᱚ ᱱᱟᱦᱟᱜ ᱱᱩᱠᱩ ᱵᱚᱞ ᱮᱱᱮᱡ ᱠᱚᱲᱟ ᱠᱟᱱᱟ ᱠᱚ ᱱᱟᱦᱟᱜ ᱛᱟᱵᱚᱱ, ᱱᱩᱠᱩ ᱫᱟᱭ ᱛᱮᱜᱮ ᱱᱟᱦᱟᱜ ᱯᱨᱟᱭᱤᱡᱽ ᱡᱚᱢ ᱫᱚ ᱦᱩᱭᱩᱜ ᱠᱟᱱᱟ᱾ ᱟᱨ ᱥᱤᱝᱦᱚ ᱫᱟᱫᱟ ᱦᱚᱸ ᱱᱚᱰᱮ ᱫᱚ ᱮᱱᱮᱡ ᱵᱟᱲᱟ ᱟᱠᱟᱱ ᱦᱟᱭ ᱱᱚᱣᱟ ᱠᱚᱨᱮ᱾ Welcome to my new vlog. ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱯᱨᱟᱭᱤᱡᱽ ᱡᱤᱞ ᱡᱚᱢ ᱵᱚᱱ ᱪᱟᱞᱟᱜ ᱠᱟᱱᱟ ᱱᱟᱦᱟᱜ ᱰᱟᱸᱰᱵᱩᱥ, ᱦᱮᱸ ᱪᱮ᱾ ᱟᱨ ᱯᱮᱲᱟ ᱠᱚᱫᱚ ᱱᱟᱦᱟᱜ ᱵᱟᱹᱱᱩᱜ ᱠᱚᱣᱟ, ᱟᱵᱚ ᱫᱚ ᱵᱷᱤᱰᱤᱭᱳ ᱵᱮᱱᱟᱣ ᱜᱮ ᱱᱟᱦᱟᱜ ᱵᱚᱱ ᱪᱟᱞᱟᱜ ᱠᱟᱱᱟ ᱠᱟᱹᱞᱩ ᱞᱮᱠᱟ ᱱᱟᱦᱟᱜ᱾ ᱟᱨ ᱫᱮᱞᱟ ᱵᱞᱚᱜ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱯᱮ᱾ ᱟᱨ ᱡᱟᱦᱟᱸᱭ ᱠᱚ ᱱᱟᱣᱟ ᱜᱮᱯᱮ ᱦᱤᱡᱩᱜ ᱠᱟᱱᱟ, ᱩᱱᱠᱩ ᱫᱚ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ᱾ ᱟᱨ ᱱᱚᱛᱮ ᱠᱷᱚᱱ ᱜᱮ ᱱᱟᱦᱟᱜ ᱤᱧ ᱮᱦᱚᱵᱮᱜᱼᱟ, ᱧᱮᱞ ᱫᱟᱲᱮᱭᱟᱜ ᱠᱟᱱ ᱜᱮᱭᱟ ᱵᱚᱱ ᱥᱤᱱᱟᱨᱤ ᱠᱚ ᱪᱟᱸᱜᱟ ᱧᱮᱞᱚᱜ ᱠᱟᱱᱟ ᱱᱟᱦᱟᱜ, ᱦᱮᱸ ᱪᱮ᱾ ᱦᱚᱲ ᱠᱚᱠᱚ ᱥᱮᱱ ᱵᱟᱲᱟᱜ ᱠᱟᱱᱟ ᱯᱮᱲᱟ ᱠᱚ, ᱟᱫᱚ ᱵᱟᱦᱨᱮ ᱨᱮᱜᱮ ᱱᱟᱦᱟᱜ ᱠᱚ ᱡᱚᱢ ᱠᱚ ᱪᱚᱝ᱾ ᱱᱤᱛᱚᱜ ᱫᱚ ᱱᱟᱦᱟᱜ ᱰᱟᱸᱰᱵᱩᱥ ᱟᱹᱛᱩ ᱫᱚᱵᱚᱱ ᱥᱮᱴᱮᱨ ᱜᱚᱫ ᱟᱠᱟᱱᱟ᱾ ᱰᱟᱸᱰᱵᱩᱥ ᱟᱹᱛᱩ ᱫᱚ ᱵᱚᱭᱦᱟ ᱠᱚ ᱥᱮᱴᱮᱨ ᱦᱩᱭ ᱟᱠᱟᱱᱟ ᱱᱟᱦᱟᱜ ᱛᱟᱵᱚᱱ, ᱦᱮᱸ ᱪᱮ᱾ ᱟᱨ ᱛᱮᱦᱮᱧ ᱫᱚ ᱱᱟᱦᱟᱜ ᱟᱹᱰᱤ ᱫᱷᱟᱢᱟᱞ ᱦᱩᱭᱩᱜᱼᱟ, ᱯᱨᱟᱭᱤᱡᱽ ᱡᱤᱞ ᱡᱚᱢ ᱦᱩᱭᱩᱜ ᱠᱟᱱᱟ ᱱᱟᱦᱟᱜ ᱛᱟᱵᱚᱱ᱾ ᱟᱨ ᱱᱤᱛᱚᱜ ᱢᱟᱲᱟᱝ ᱫᱷᱟᱨᱟ ᱨᱮᱜᱮ ᱱᱟᱦᱟᱜ ᱠᱚ ᱡᱚᱢ ᱪᱚᱝ, ᱟᱨ ᱮᱱᱟᱱ ᱫᱷᱟᱨᱟ ᱨᱮᱜᱮ ᱥᱮᱴᱮᱨ ᱦᱩᱭ ᱟᱠᱟᱱᱟ᱾ ᱟᱫᱚ ᱵᱷᱤᱰᱤᱭᱳ ᱫᱚ ᱞᱮᱴ ᱫᱷᱟᱨᱟ ᱛᱤᱧ ᱵᱮᱱᱟᱣᱮᱫᱼᱟ ᱱᱟᱦᱟᱜ, ᱦᱮᱸ ᱪᱮ᱾ ᱚᱱᱟ ᱠᱚᱨᱮᱧ ᱫᱟᱬᱟ ᱵᱟᱲᱟ ᱧᱚᱜᱮᱜᱼᱟ᱾ ᱟᱨ ᱢᱟᱲᱟᱝ ᱱᱟᱦᱟᱜ ᱱᱤᱛᱚᱜ ᱢᱟᱲᱟᱝ ᱨᱮ ᱱᱟᱦᱟᱜ ᱱᱚᱣᱟ ᱵᱷᱤᱰᱤᱭᱳ ᱫᱚᱧ ᱟᱯᱞᱳᱰ ᱠᱟᱜᱼᱟ, ᱢᱤᱫᱴᱟᱝ ᱱᱟᱦᱟᱜ ᱢᱟᱲᱟᱝ ᱨᱤᱧ ᱟᱯᱞᱳᱰ ᱠᱟᱜᱼᱟ ᱥᱚᱨᱴ ᱫᱷᱟᱨᱟ, ᱚᱱᱟ ᱫᱚ ᱱᱟᱦᱟᱜ, ᱦᱮᱸ ᱪᱮ᱾ ᱱᱚᱣᱟ ᱢᱮᱱ ᱨᱟᱥᱛᱟ ᱥᱩᱨ ᱨᱮ ᱦᱩᱭᱩᱜ ᱠᱟᱱᱟ, ᱨᱟᱭᱨᱚᱝᱯᱩᱨ ᱠᱷᱚᱱ ᱢᱟᱱᱮ 2-3 ᱠᱤᱞᱳᱢᱤᱴᱟᱨ ᱜᱟᱱ ᱦᱩᱭᱩᱜᱼᱟ, ᱦᱮᱸ ᱪᱮ ᱱᱟᱦᱟᱜ᱾ ᱨᱟᱭᱨᱚᱝᱯᱩᱨ ᱴᱩ ᱵᱚᱦᱚᱲᱫᱟ ᱛᱟᱞᱟ ᱵᱟᱨᱟᱵᱟᱨᱤ ᱨᱮ ᱱᱟᱦᱟᱜ ᱢᱮᱱᱟᱜᱼᱟ᱾ ᱯᱮᱲᱟ ᱠᱚᱫᱚ ᱟᱹᱰᱤ ᱡᱳᱨ ᱠᱚ ᱦᱮᱡ ᱟᱠᱟᱱᱟ ᱱᱟᱦᱟᱜ ᱛᱟᱵᱚᱱ, ᱟᱹᱰᱤ ᱡᱳᱨ, ᱡᱟᱦᱟᱸ ᱪᱮ ᱢᱮᱱ ᱵᱟᱵᱚᱱ ᱫᱟᱲᱮᱭᱟᱜᱼᱟ᱾ ᱢᱮᱱ ᱨᱳᱰ ᱥᱩᱨ ᱨᱮ ᱱᱟᱦᱟᱜ ᱦᱩᱭᱩᱜ ᱠᱟᱱᱟ ᱪᱮ, ᱡᱟᱦᱟᱸ ᱯᱷᱚᱲᱚ ᱨᱮ ᱟᱹᱰᱤ ᱥᱟᱸᱜᱮ ᱠᱚ ᱦᱮᱡ ᱠᱚᱜᱼᱟ᱾ ᱧᱮᱞ ᱫᱟᱲᱮᱭᱟᱠᱚ ᱠᱟᱱ ᱜᱮᱭᱟ ᱵᱚᱱ, ᱱᱤᱛᱚᱜ ᱦᱚᱸᱠᱚ ᱦᱤᱡᱩᱜ ᱠᱟᱱ ᱜᱮᱭᱟ᱾ ᱟᱫᱚ ᱱᱤᱛᱚᱜ ᱢᱟ ᱦᱮᱡ ᱥᱚᱢᱚᱭ ᱜᱮ ᱛᱟᱵᱚᱱ ᱦᱩᱭ ᱟᱠᱟᱱᱟ ᱱᱟᱦᱟᱜ, ᱦᱮᱸ ᱪᱮ᱾ ᱟᱨ ᱱᱚᱣᱟ ᱴᱚᱞᱟ ᱫᱚ ᱱᱟᱦᱟᱜ ᱟᱹᱰᱤ ᱥᱟᱸᱜᱮ ᱟᱹᱛᱩ ᱢᱮᱱᱟᱜᱼᱟ, ᱴᱚᱞᱟ ᱢᱮᱱᱟᱜᱼᱟ, ᱦᱮᱸ ᱪᱮ᱾ ᱟᱨ ᱱᱚᱰᱮ ᱫᱚ ᱱᱟᱦᱟᱜ ᱡᱟᱦᱟᱸ ᱪᱮ ᱥᱤᱝᱜᱩ ᱢᱟᱱᱰᱤ ᱟᱨ ᱥᱟᱹᱫᱷᱩ ᱠᱚ ᱱᱚᱰᱮ ᱠᱷᱚᱱ ᱴᱤᱢ ᱠᱷᱚᱱ ᱠᱚ ᱮᱱᱮᱡ ᱟᱠᱟᱫ ᱟᱨ ᱡᱟᱹᱨᱤ ᱴᱟᱺᱰᱤ ᱠᱚᱨᱮ ᱠᱚ ᱯᱟᱨᱟᱡᱽ ᱞᱟᱜᱼᱟ ᱱᱚᱰᱮᱱᱟᱜ ᱴᱤᱢ ᱱᱟᱦᱟᱜ, ᱦᱮᱸ ᱪᱮ᱾ ᱵᱟᱲᱟᱭ ᱠᱟᱜ ᱯᱮ᱾ ᱟᱨ ᱩᱱᱠᱩ ᱠᱚᱲᱟ ᱜᱮ ᱱᱟᱦᱟᱜ ᱠᱚ ᱡᱚᱢ ᱦᱚᱪᱚᱭᱮᱫ ᱵᱚᱱᱟ, ᱡᱟᱦᱟᱸ ᱪᱮ ᱪᱮᱠᱟᱛᱮ ᱪᱚ ᱚᱱᱟ ᱠᱚᱨᱮ ᱠᱚ ᱯᱚᱥᱛᱟᱞ ᱟᱠᱟᱫ ᱠᱚᱣᱟ ᱱᱟᱦᱟᱜ ᱟᱠᱚ ᱜᱮ, ᱩᱱᱠᱩ ᱠᱚᱲᱟ ᱜᱮ᱾ ᱮᱱᱠᱷᱟᱱ ᱫᱚ ᱩᱱᱠᱩ ᱜᱮ ᱱᱟᱦᱟᱜ ᱠᱚ ᱡᱚᱢ ᱦᱚᱪᱚᱭᱮᱫ ᱵᱚᱱ ᱪᱚᱝ, ᱦᱮᱸ ᱪᱮ᱾ ᱡᱟᱦᱟᱸ ᱨᱮ ᱯᱟᱨᱟᱡᱽ ᱡᱤᱞ ᱡᱚᱢ ᱦᱩᱭᱩᱜ ᱠᱟᱱᱟ, ᱚᱸᱰᱮ ᱱᱟᱦᱟᱜ ᱥᱤᱫᱷᱟᱹ ᱵᱚᱱ ᱪᱟᱞᱟᱜ ᱠᱟᱱᱟ᱾ ᱟᱨ ᱯᱮᱲᱟ ᱠᱩᱲᱤ ᱠᱚ ᱡᱚᱛᱚ ᱜᱮ ᱱᱟᱦᱟᱜ ᱠᱚ ᱪᱟᱞᱟᱜ ᱠᱟᱱᱟ, ᱧᱮᱞ ᱫᱟᱲᱮᱭᱟᱠᱚ ᱠᱟᱱ ᱜᱮᱭᱟ ᱵᱚᱱ, ᱦᱮᱸ ᱪᱮ᱾ ᱟᱨ ᱜᱟᱹᱰᱤ ᱯᱩᱨᱟᱹ ᱦᱤᱡᱩᱜ ᱠᱟᱱᱟ ᱢᱮᱱ ᱨᱟᱥᱛᱟ ᱥᱩᱨ ᱨᱮ ᱪᱮ᱾ ᱰᱟᱭᱨᱮᱠᱴ ᱦᱟᱸᱰᱮ ᱯᱨᱟᱭᱤᱡᱽ ᱡᱤᱞ ᱡᱚᱢ ᱩᱛᱟᱹᱨ ᱱᱤᱛᱚᱜ ᱫᱚ᱾ ᱟᱨ ᱨᱩᱠᱟᱹ ᱯᱩᱠᱟᱹ ᱵᱟᱝᱟ, ᱮᱴᱟᱜ ᱠᱚᱨᱮ ᱨᱩᱠᱟᱹ ᱯᱩᱠᱟᱹ ᱵᱟᱝᱟ, ᱰᱟᱭᱨᱮᱠᱴ ᱯᱨᱟᱭᱤᱡᱽ ᱡᱤᱞ ᱡᱚᱢ᱾ ᱥᱤᱫᱷᱟᱹ ᱚᱸᱰᱮ ᱡᱟᱦᱟᱸ ᱨᱮᱠᱚ ᱡᱚᱢᱮᱫ ᱠᱚᱣᱟ, ᱚᱸᱰᱮ ᱱᱟᱦᱟᱜ ᱵᱚᱱ ᱥᱮᱱᱚᱜᱼᱟ᱾ ᱠᱩᱲᱤ ᱠᱚᱠᱚ ᱪᱟᱞᱟᱜ ᱠᱟᱱᱟ, ᱠᱚᱲᱟ ᱠᱚ ᱱᱟᱦᱟᱜ ᱠᱚ ᱪᱟᱞᱟᱣ ᱟᱠᱟᱱ ᱜᱮᱪᱚ᱾ ᱟᱨ ᱮᱱᱟᱱ ᱫᱷᱟᱨᱟ ᱠᱷᱚᱱ ᱠᱚ ᱮᱞᱟᱣᱩᱱᱥᱮᱜᱼᱟ ᱱᱟᱦᱟᱜ᱾ ᱫᱟᱠᱟ ᱠᱚ ᱱᱟᱦᱟᱜ ᱱᱤᱛᱚᱜ ᱜᱮᱠᱚ ᱟᱹᱜᱩᱭᱮᱜᱼᱟ, ᱯᱮᱲᱟ ᱠᱩᱲᱤ ᱠᱚ ᱛᱟᱵᱚᱱ ᱱᱟᱦᱟᱜ, ᱡᱟᱦᱟᱸᱭ ᱪᱮᱠᱚ ᱫᱟᱠᱟ ᱠᱚ ᱱᱤᱛᱚᱜ ᱜᱮᱠᱚ ᱥᱮᱴᱮᱨᱮᱜᱼᱟ᱾ ᱮᱱᱟᱝ ᱨᱮᱠᱚ ᱵᱷᱤᱲ ᱠᱟᱱᱟ, ᱵᱷᱤᱲ ᱠᱚᱫᱚ ᱮᱱᱟᱝ ᱫᱷᱟᱨᱟ ᱱᱩᱠᱩ ᱱᱚᱛᱮ ᱨᱮᱜᱮ ᱱᱟᱦᱟᱜ ᱦᱩᱭᱩᱜ ᱠᱟᱱᱟ᱾ ᱮᱱᱟᱝ ᱦᱮᱡ ᱞᱮᱱᱟᱞᱤᱧ, ᱮᱱᱟᱝ ᱦᱚᱸ ᱢᱟᱲᱟᱝ᱾ ᱱᱚᱛᱮ ᱫᱚ ᱱᱟᱦᱟᱜ ᱦᱟᱴ ᱠᱟᱱᱟ ᱛᱟᱵᱚᱱ, ᱦᱟᱴ ᱥᱩᱨ ᱨᱮᱜᱮ ᱦᱩᱭᱩᱜ ᱠᱟᱱᱟ, ᱚᱱᱟ ᱡᱟᱦᱟᱸ ᱪᱮᱫ ᱠᱚ ᱢᱮᱱᱟ ᱯᱟᱨᱟ ᱡᱤᱞ ᱡᱚᱢ᱾ ᱱᱚᱜᱼᱚᱭ ᱱᱚᱛᱮ ᱱᱟᱦᱟᱜ, ᱚᱱᱛᱮ ᱱᱟᱦᱟᱜ ᱵᱚᱱ ᱪᱟᱞᱟᱜ ᱠᱟᱱᱟ, ᱨᱮᱠᱚᱨᱰᱤᱝ ᱧᱚᱜ ᱠᱚᱣᱟ ᱱᱟᱦᱟᱜ ᱵᱚᱱ᱾ ᱪᱟᱸᱫᱚ ᱱᱟᱦᱟᱜ ᱦᱟᱹᱥᱩᱨ ᱜᱚᱫ ᱱᱟ, ᱟᱨ ᱡᱚᱢ ᱧᱩ ᱠᱚᱫᱚ ᱯᱩᱨᱟᱹ ᱥᱴᱟᱨᱴᱤᱝ ᱟᱠᱟᱱᱟ ᱱᱟᱦᱟᱜ ᱛᱟᱵᱚᱱ, ᱦᱮᱸ ᱪᱮ᱾ ᱯᱩᱨᱟᱹ ᱠᱚ ᱮᱦᱚᱵ ᱟᱠᱟᱫ ᱡᱚᱢ ᱠᱚᱫᱚ᱾ ᱟᱫᱚ ᱟᱹᱞᱤᱧ ᱫᱚ ᱮᱱᱟᱝ ᱨᱮᱞᱤᱧ ᱥᱮᱴᱮᱨ ᱟᱠᱟᱱᱟ, ᱟᱫᱚ ᱱᱚᱛᱮ ᱫᱚ ᱵᱟᱹᱞᱤᱧ ᱦᱮᱡ ᱦᱟᱛᱟᱲᱚᱜ ᱠᱟᱱ ᱛᱟᱦᱮᱸᱫ᱾ ᱟᱨ ᱮᱱᱟᱝ ᱡᱚᱦᱚᱜ ᱫᱚ ᱵᱟᱠᱚ ᱵᱷᱤᱲ ᱧᱚᱜ ᱞᱮᱱᱟ ᱮᱱᱟᱝ ᱫᱚ, ᱦᱮᱸ ᱪᱮ᱾ ᱟᱨ ᱱᱤᱛᱚᱜ ᱢᱟᱠᱚ ᱵᱷᱤᱲ ᱮᱱᱟ, ᱡᱟᱦᱟᱸ ᱞᱮᱠᱟ ᱵᱚᱱ ᱧᱮᱞ ᱫᱟᱲᱮᱭᱟᱠᱚ ᱠᱟᱱ ᱜᱮᱭᱟ, ᱩᱯᱤ ᱞᱮᱠᱟ ᱦᱚᱲ᱾ ᱟᱨ ᱯᱟᱨᱟ ᱡᱤᱞ ᱡᱚᱢ ᱨᱮᱫᱚ ᱱᱟᱦᱟᱜ ᱵᱟᱰᱟᱭ ᱠᱟᱜ ᱯᱮ, ᱩᱯᱤ ᱞᱮᱠᱟ ᱦᱚᱲ ᱫᱚᱠᱚ ᱥᱮᱴᱮᱨᱚᱜ ᱜᱮᱭᱟ, ᱦᱮᱸ ᱪᱮ᱾ ᱚᱱᱛᱮ ᱦᱚᱸᱠᱚ ᱪᱟᱹᱞᱩ ᱟᱠᱟᱱ ᱜᱮᱭᱟ, ᱚᱱᱛᱮ ᱨᱮᱦᱚᱸ ᱠᱚ ᱫᱩᱲᱩᱵ ᱟᱠᱟᱱ ᱜᱮᱭᱟ᱾ ᱫᱩᱲᱩᱵ ᱟᱠᱟᱱᱟ ᱱᱟᱦᱟᱜ ᱠᱚ ᱱᱚᱝᱠᱟ ᱛᱟᱵᱚᱱ, ᱦᱮᱸ ᱪᱮ᱾ ᱮᱦᱚᱵ ᱟᱠᱟᱫ ᱠᱚ ᱡᱚᱢ ᱠᱚᱫᱚ᱾ ᱯᱩᱨᱟᱹ ᱠᱚ ᱦᱮᱡ ᱡᱟᱣᱨᱟᱭᱮᱱᱟ ᱱᱟᱦᱟᱜ᱾ ᱟᱨ ᱱᱚᱣᱟ ᱠᱚᱨᱮ ᱡᱟᱭᱜᱟ ᱢᱮᱱᱟᱜ ᱜᱮᱭᱟ, ᱟᱨᱦᱚᱸ ᱠᱚ ᱦᱤᱡᱩᱜ ᱪᱚᱝ ᱦᱚᱲ ᱠᱚᱫᱚ᱾ ᱦᱮᱸ, ᱡᱟᱦᱟᱸ ᱛᱤᱱᱟᱹᱜ ᱯᱮᱲᱟ ᱠᱚ ᱛᱟᱭᱱᱚᱢ ᱫᱟᱨᱟᱢ ᱵᱚ ᱥᱮᱴᱮᱨ ᱟᱠᱟᱱᱟ, ᱡᱩᱫᱤ ᱩᱱᱠᱩ ᱚᱲᱟᱜ ᱨᱮᱱ ᱠᱚ ᱦᱮᱡ ᱟᱠᱟᱱᱟ, ᱮᱱᱠᱷᱟᱱ ᱫᱚ ᱚᱱᱛᱮ ᱨᱮᱜᱮ ᱯᱟᱱᱛᱮ ᱧᱟᱢ ᱠᱚᱢᱟ, ᱯᱷᱳᱱ ᱯᱷᱳᱱ ᱠᱟᱛᱮ ᱫᱩᱲᱩᱵ ᱤᱫᱤ ᱢᱮ᱾ ᱚᱱᱛᱮ ᱨᱮ ᱯᱮᱲᱟ ᱯᱨᱚᱵᱷᱩ ᱫᱩᱲᱩᱵ ᱠᱚᱢᱟ᱾ ᱟᱨ ᱡᱟᱦᱟᱸᱭ ᱱᱮᱣᱛᱟ ᱯᱮᱲᱟ ᱠᱚ ᱠᱩᱢᱩᱴ ᱯᱟᱦᱴᱟ ᱠᱷᱚᱱ ᱠᱚ ᱱᱮᱣᱛᱟ ᱟᱠᱟᱱ ᱯᱮᱲᱟ ᱠᱚ ᱵᱟᱝ ᱠᱚ ᱥᱮᱴᱮᱨ ᱟᱠᱟᱱ, ᱩᱱᱠᱩ ᱱᱚᱣᱟ ᱪᱷᱟᱢᱰᱟ ᱞᱟᱛᱟᱨ ᱥᱮᱫ ᱛᱮ ᱵᱷᱤᱲ ᱫᱚ ᱟᱹᱰᱤ ᱯᱨᱚᱵᱚᱞ, ᱡᱟᱦᱟᱸ ᱪᱮ ᱞᱟᱹᱭ ᱵᱟᱵᱚᱱ ᱫᱟᱲᱮᱭᱟᱜᱼᱟ, ᱚᱱᱠᱟ ᱠᱚ ᱵᱷᱤᱲ ᱠᱟᱱᱟ᱾ ᱟᱨ ᱱᱚᱛᱮ ᱢᱟ ᱟᱞᱮ ᱟᱹᱛᱩ ᱥᱩᱨ ᱠᱚᱨᱮᱱ ᱜᱤᱧ ᱧᱮᱞᱮᱫ ᱠᱚ ᱞᱮᱠᱟᱧ ᱵᱩᱡᱷᱟᱹᱣᱮᱫᱼᱟ, ᱡᱟᱦᱟᱸ ᱪᱮ ᱥᱩᱨ ᱫᱷᱟᱨᱟ ᱜᱮᱭᱟ ᱪᱮ ᱟᱞᱮ ᱟᱹᱛᱩ ᱠᱚᱨᱮᱱ ᱯᱮᱲᱟ ᱠᱚ ᱦᱮᱡ ᱟᱠᱟᱱᱟ, ᱢᱟᱱᱮ ᱟᱞᱮ ᱟᱹᱛᱩ ᱨᱮᱱ ᱠᱚ ᱱᱮᱣᱛᱟ ᱟᱠᱟᱫ ᱠᱚᱣᱟ ᱟᱹᱰᱤ ᱥᱟᱸᱜᱮ ᱜᱮ ᱚᱱᱠᱟ ᱱᱟᱦᱟᱜ ᱪᱮ᱾ ᱞᱟᱹᱴᱩ ᱞᱟᱹᱴᱩ ᱵᱞᱚᱜᱟᱨ ᱠᱚ ᱦᱮᱡ ᱟᱠᱟᱱᱟ ᱪᱮ᱾ ᱪᱷᱳᱴᱟ ᱢᱳᱴᱟ ᱟᱞᱮ ᱢᱟ, ᱪᱷᱳᱴᱟ ᱢᱳᱴᱟ ᱥᱮᱨ᱾ ᱟᱨ ᱠᱚ ᱦᱤᱡᱩᱜ ᱠᱟᱱ ᱜᱮᱭᱟ᱾ ᱜᱚᱴᱟ ᱜᱮᱠᱚ ᱦᱤᱡᱩᱜᱼᱟ᱾ ᱡᱟᱦᱟᱸᱭ ᱢᱟᱹᱱᱟᱱ ᱯᱮᱲᱟ ᱟᱹᱰᱤ ᱡᱳᱨ ᱵᱷᱤᱲ, ᱡᱟᱦᱟᱸ ᱪᱮ ᱴᱚᱞᱟ ᱦᱚᱸ ᱞᱟᱹᱴᱩ ᱜᱮᱭᱟ ᱱᱟᱦᱟᱜ᱾ ᱟᱨ ᱮᱱᱠᱷᱟᱱ ᱱᱤᱛᱚᱜ ᱴᱤᱠᱤᱴ ᱛᱤᱱ ᱠᱷᱚᱱ ᱵᱚᱱ ᱤᱫᱤ ᱫᱟᱲᱮᱭᱟᱜᱼᱟ? ᱟᱨ ᱛᱮᱦᱮᱧ ᱫᱚ ᱱᱟᱦᱟᱜ ᱰᱨᱟᱢᱟ ᱦᱩᱭᱩᱜᱼᱟ᱾ ᱟᱨ ᱰᱨᱟᱢᱟ ᱫᱚ ᱞᱤᱴᱟᱹ ᱜᱚᱸᱥᱟᱭ ᱚᱯᱮᱨᱟ ᱱᱟᱦᱟᱜ ᱮ ᱫᱮᱠᱷᱟᱣᱮᱫᱼᱟ ᱛᱟᱵᱚᱱ᱾ ᱱᱚᱣᱟ ᱫᱚ ᱡᱷᱚᱨᱟᱰᱤ ᱥᱮᱫ ᱨᱤᱱ᱾ ᱟᱨ ᱴᱤᱠᱤᱴ ᱟᱛᱮᱫ ᱜᱮ ᱱᱟᱦᱟᱜ, ᱟᱨ ᱪᱮᱫ ᱦᱚᱸ ᱵᱟᱭ ᱦᱩᱭᱩᱜᱼᱟ ᱱᱚᱰᱮ ᱫᱚ᱾ ᱟᱫᱚ ᱡᱟᱹᱥᱛᱤ ᱜᱷᱟᱹᱲᱤᱡ ᱫᱚ ᱱᱟᱦᱟᱜ ᱱᱚᱰᱮ ᱫᱚ ᱵᱟᱵᱚᱱ ᱛᱟᱦᱮᱱᱟ᱾ ᱟᱨ ᱢᱚᱱᱳᱦᱚᱨᱯᱩᱨ ᱜᱮ ᱱᱟᱦᱟᱜ ᱵᱚᱱ ᱪᱟᱞᱟᱜ ᱪᱚᱝ, ᱚᱸᱰᱮ ᱯᱟᱛᱟ ᱦᱩᱭᱩᱜ ᱠᱟᱱᱟ ᱧᱤᱫᱟᱹ ᱵᱮᱲᱟ᱾ ᱟᱨ ᱚᱸᱰᱮᱱᱟᱜ ᱜᱮ ᱱᱟᱦᱟᱜ ᱨᱮᱠᱚᱨᱰᱤᱝ ᱟᱛᱮᱫ ᱱᱟᱦᱟᱜ ᱟᱨ ᱢᱤᱫᱴᱟᱝ ᱵᱷᱤᱰᱤᱭᱳ ᱨᱤᱧ ᱟᱯᱞᱳᱰᱟ᱾ ᱟᱨ ᱱᱚᱰᱮ ᱟᱹᱰᱤ ᱞᱟᱹᱴᱩ ᱴᱚᱞᱟ ᱠᱟᱱᱟ, ᱡᱟᱦᱟᱸ ᱯᱚᱲᱚ ᱨᱮ ᱪᱮ ᱟᱹᱰᱤ ᱥᱟᱸᱜᱮ ᱦᱚᱸᱠᱚ ᱵᱷᱤᱲ ᱟᱠᱟᱱᱟ ᱱᱟᱦᱟᱜ, ᱦᱚᱲ ᱠᱚ ᱟᱹᱰᱤ ᱥᱟᱸᱜᱮ ᱠᱚ ᱦᱮᱡ ᱟᱠᱟᱱᱟ᱾ ᱟᱨ ᱢᱮᱱ ᱨᱟᱥᱛᱟ ᱥᱩᱨ ᱨᱮ ᱦᱩᱭᱩᱜ ᱠᱟᱱᱟ, ᱮᱱᱠᱷᱟᱱ ᱢᱟ ᱟᱹᱰᱤ ᱡᱳᱨ ᱜᱮ᱾ ᱟᱨ ᱯᱟᱨᱟ ᱡᱤᱞ ᱡᱚᱢ ᱫᱚ ᱵᱟᱰᱟᱭ ᱠᱟᱜ ᱯᱮ, ᱟᱹᱰᱤ ᱡᱳᱨ ᱜᱮ ᱵᱷᱤᱲᱚᱜᱼᱟ ᱱᱟᱦᱟᱜ, ᱦᱮᱸ ᱪᱮ᱾ ᱟᱨ ᱚᱠᱟ ᱞᱮᱠᱟ ᱠᱮᱢᱨᱟ ᱦᱚᱸᱠᱚ ᱜᱚᱴᱟᱧ ᱠᱮᱢᱨᱟ ᱵᱷᱟᱜᱟᱣ ᱜᱚᱫ ᱱᱟ, ᱚᱱᱠᱟ ᱫᱷᱟᱨᱟᱧ ᱵᱩᱡᱷᱟᱹᱣ ᱜᱚᱫ ᱠᱮᱜᱼᱟ᱾ ᱟᱨᱦᱚᱸ ᱟᱹᱣᱨᱤ ᱠᱚ ᱦᱮᱡ ᱥᱟᱭᱚᱜᱼᱟ, ᱦᱮᱸ ᱪᱮ᱾ ᱦᱤᱡᱩᱜ ᱠᱟᱱ ᱜᱮᱭᱟ ᱠᱚ, ᱧᱮᱞ ᱫᱟᱲᱮᱭᱟᱠᱚ ᱠᱟᱱ ᱜᱮᱭᱟ ᱯᱮ, ᱱᱤᱛᱚᱜ ᱦᱚᱸᱠᱚ ᱦᱤᱡᱩᱜ ᱠᱟᱱ ᱜᱮᱭᱟ᱾ ᱟᱨ ᱵᱷᱤᱲ ᱯᱮ ᱧᱮᱞᱮᱫᱼᱟ ᱪᱮ, ᱦᱟᱱᱛᱮ ᱦᱚᱲ ᱯᱮ ᱧᱮᱞᱮᱫ ᱠᱚᱣᱟ ᱪᱮᱫ ᱞᱮᱠᱟ ᱠᱚ ᱩᱯᱤ ᱞᱮᱠᱟ ᱦᱟᱱᱛᱮ ᱠᱚ ᱢᱮᱱᱟᱜ ᱠᱚᱣᱟ᱾ ᱞᱟᱭᱤᱴ ᱠᱚ ᱱᱟᱦᱟᱜ ᱠᱚ ᱡᱩᱞ ᱤᱫᱤᱭᱮᱫᱼᱟ ᱱᱚᱣᱟ ᱠᱚᱨᱮ, ᱯᱟᱞᱮᱱ ᱱᱚᱣᱟ ᱠᱚᱨᱮ ᱱᱟᱦᱟᱜ ᱠᱚ ᱫᱩᱲᱩᱵ ᱜᱮᱪᱚᱝ ᱩᱱᱠᱩ ᱠᱚ ᱫᱩᱲᱩᱵ ᱠᱟᱱ ᱫᱚ᱾ ᱟᱹᱰᱤ ᱞᱟᱹᱴᱩ ᱡᱟᱭᱜᱟ ᱛᱮ᱾ ᱟᱫᱚ ᱵᱟᱹᱫᱽ ᱨᱮᱜᱮ ᱱᱟᱦᱟᱜ ᱠᱚ ᱡᱚᱢ ᱦᱚᱪᱚᱭᱮᱫ ᱠᱚᱣᱟ, ᱦᱮᱸ ᱪᱮ᱾ ᱟᱫᱚ ᱱᱚᱣᱟ ᱫᱚ ᱱᱟᱦᱟᱜ ᱵᱚᱞ ᱮᱱᱮᱡ ᱠᱚᱲᱟ ᱜᱮ ᱱᱟᱦᱟᱜ ᱠᱚ ᱡᱚᱢ ᱦᱚᱪᱚᱭᱮᱫ ᱠᱚᱣᱟ, ᱵᱟᱰᱟᱭ ᱠᱟᱜ ᱯᱮ ᱱᱟᱦᱟᱜ ᱛᱟᱵᱚᱱ, ᱦᱮᱸ ᱪᱮ᱾ ᱩᱱᱠᱩ ᱵᱚᱞ ᱮᱱᱮᱡ ᱪᱷᱩᱴᱟᱹᱣ ᱫᱟᱭ ᱛᱮ ᱱᱟᱦᱟᱜ, ᱩᱱᱠᱩ ᱜᱮ ᱱᱟᱦᱟᱜ, ᱩᱱᱠᱩ ᱠᱚᱲᱟ ᱫᱟᱭ ᱛᱮ ᱱᱟᱦᱟᱜ ᱱᱚᱣᱟ ᱫᱚᱠᱚ ᱡᱚᱢ ᱦᱚᱪᱚᱭᱮᱫ ᱠᱚᱣᱟ᱾ ᱟᱨ ᱱᱚᱣᱟ ᱦᱮᱱ ᱫᱚ ᱱᱟᱦᱟᱜ 31 ᱛᱟᱹᱨᱤᱠᱷ ᱠᱟᱱᱟ ᱱᱟᱦᱟᱜ, ᱦᱮᱸ ᱪᱮ᱾ ᱯᱩᱨᱟᱹ ᱡᱚᱢ ᱪᱷᱩᱴᱟᱹᱣ ᱠᱟᱱᱟ ᱠᱚ, ᱯᱚᱨᱵᱚᱲᱚ᱾ ᱡᱟᱹᱥᱛᱤ ᱢᱟ ᱠᱩᱲᱤ ᱠᱚᱜᱮ ᱧᱮᱞᱮᱫ ᱠᱚ ᱞᱮᱠᱟᱧ ᱵᱩᱡᱷᱟᱹᱣᱮᱫᱼᱟ᱾ ᱠᱩᱲᱤ ᱫᱚᱠᱚ ᱡᱳᱨ ᱫᱷᱟᱨᱟ ᱜᱮᱭᱟ ᱯᱟᱞᱮᱱ, ᱯᱟᱨᱟ ᱡᱤᱞ ᱡᱚᱢ ᱠᱚᱨᱮ ᱫᱚ ᱟᱹᱰᱤ ᱡᱳᱨ ᱠᱚ ᱦᱤᱡᱩᱜ ᱠᱟᱱ ᱫᱚ᱾ ᱟᱫᱚ ᱠᱟᱹᱞᱩ ᱯᱮᱲᱟ ᱫᱚ ᱫᱷᱤᱱᱟᱹᱝ ᱫᱷᱟᱨᱟ ᱠᱚ ᱦᱤᱡᱩᱜᱼᱟ ᱯᱟᱞᱮᱱ᱾ ᱯᱮᱲᱟ ᱠᱚ ᱵᱟᱠᱚ ᱛᱟᱦᱮᱱ ᱠᱷᱟᱱ ᱠᱟᱹᱞᱩ ᱯᱮᱲᱟ ᱫᱚ ᱫᱷᱤᱱᱟᱹᱝ ᱨᱮᱦᱚᱸ ᱮᱱᱮᱡ ᱥᱮᱨᱮᱧ ᱜᱮ, ᱚᱱᱠᱟ ᱦᱤᱥᱟᱹᱵ ᱯᱟᱞᱮᱱ ᱦᱟᱸᱜ᱾ ᱡᱚᱴᱟᱣ ᱠᱚᱲᱟ ᱠᱚ ᱢᱮᱱᱟᱜ ᱠᱚᱣᱟ, ᱠᱟᱹᱞᱩ ᱟᱠᱟᱱᱟ ᱠᱚ ᱩᱱᱠᱩ ᱦᱚᱸ᱾ ᱯᱮᱲᱟ ᱠᱚᱫᱚ ᱵᱟᱹᱱᱩᱜ ᱠᱚᱣᱟ ᱟᱹᱞᱤᱧ ᱨᱮᱫᱚ, ᱟᱫᱚ ᱡᱚᱢᱟ ᱱᱟᱦᱟᱜ ᱞᱤᱧ ᱢᱤᱫ ᱴᱷᱮᱱ᱾ ᱡᱚᱴᱟᱣ ᱠᱚᱲᱟ ᱱᱩᱭᱮ ᱡᱚᱢ ᱦᱚᱪᱚ ᱞᱤᱧᱟ, ᱱᱩᱭ᱾ ᱱᱩᱭ ᱫᱚ ᱠᱚᱲᱟ ᱜᱮ, ᱟᱫᱚ ᱢᱤᱛᱟᱹᱧ ᱠᱟᱱᱟ, "ᱟᱞᱚᱢ ᱞᱟᱡᱟᱜᱼᱟ, ᱟᱞᱚᱢ ᱞᱟᱡᱟᱜᱼᱟ ᱱᱟᱦᱟᱜ", ᱚᱱᱟ ᱠᱟᱛᱷᱟᱭ ᱢᱮᱱᱮᱜᱼᱟ ᱢᱟᱲᱟᱝ ᱨᱮ᱾ ᱦᱚᱲ ᱢᱟ ᱦᱚᱲ ᱵᱟᱵᱟ᱾ ᱯᱮᱲᱟ ᱠᱩᱲᱤ ᱠᱚ ᱧᱮᱞ ᱧᱚᱜ ᱠᱟᱠᱚ ᱢᱟ ᱛᱟᱵᱚᱱ᱾ ᱱᱚᱰᱮ ᱱᱟᱦᱟᱜ ᱡᱚᱢ ᱦᱚᱪᱚ ᱞᱤᱧᱟ ᱱᱩᱭ ᱠᱚᱲᱟ᱾ ᱵᱩᱡᱷᱟᱹᱣ ᱪᱮ? ᱟᱫᱚᱭ ᱢᱮᱱᱟ ᱠᱟ, "ᱢᱟᱲᱟᱝ ᱨᱮ ᱟᱞᱚᱢ ᱞᱟᱡᱟᱜᱼᱟ, ᱞᱟᱡᱟᱜ ᱟᱞᱚᱢ ᱞᱟᱡᱟᱜ, ᱞᱟᱡᱟᱜ᱾" ᱚᱱᱮ ᱚᱱᱠᱟ ᱦᱤᱥᱟᱹᱵ ᱦᱳᱭ ᱪᱮ᱾ ᱟᱨ ᱚᱱᱟ ᱫᱚ ᱥᱟᱹᱨᱤᱜᱮ, ᱯᱟᱨᱟ ᱡᱤᱞ ᱡᱚᱢ ᱨᱮᱫᱚ ᱟᱞᱚᱢ ᱞᱟᱡᱟᱜᱼᱟ᱾ ᱫᱟᱠᱟ ᱠᱚ ᱟᱹᱜᱩ ᱠᱮᱜᱼᱟ ᱪᱮ? ᱱᱚᱰᱮ ᱜᱮᱞᱟᱝ ᱫᱩᱲᱩᱵᱼᱟ ᱪᱮ? ᱱᱚᱰᱮ ᱜᱮ ᱱᱟᱦᱟᱜ ᱡᱚᱢ ᱯᱟᱲᱟᱜᱼᱟ, ᱱᱚᱰᱮ ᱥᱤᱴ ᱫᱚ᱾ ᱟᱫᱚ ᱠᱚᱲᱟ ᱫᱚᱭ ᱩᱴᱷᱟᱹᱭᱮᱱᱟ ᱛᱟᱹᱞᱤᱧ, ᱡᱟᱦᱟᱸᱭ ᱱᱟᱦᱟᱜ ᱟᱹᱜᱩ ᱦᱚᱴᱚ ᱠᱟᱜ ᱞᱤᱧᱟ ᱱᱚᱰᱮ, ᱩᱱᱤ ᱫᱚᱭ ᱩᱴᱷᱟᱹᱭᱮᱱᱟ᱾ ᱟᱫᱚ ᱢᱮᱱᱟ, "ᱫᱩᱲᱩᱵ ᱵᱤᱱ ᱱᱟᱦᱟᱜ ᱚᱸᱰᱮ", ᱦᱮᱸ ᱪᱮ᱾ ᱡᱚᱢᱟᱠᱚ ᱮᱦᱚᱵ ᱟᱠᱟᱫ, ᱯᱩᱨᱟᱹ ᱯᱚᱨᱵᱚᱲᱚ ᱪᱷᱩᱴᱟᱹᱣ ᱠᱟᱱᱟ ᱠᱚ ᱯᱮᱲᱟ ᱠᱩᱲᱤ ᱠᱚ᱾ ᱟᱫᱚ ᱛᱮᱦᱮᱧ ᱫᱚ ᱱᱟᱦᱟᱜ ᱰᱨᱟᱢᱟ ᱜᱮ ᱦᱩᱭᱩᱜᱼᱟ, ᱜᱷᱟᱢᱟᱜᱷᱩᱲ ᱫᱚ ᱤᱱᱟᱹᱜ, ᱢᱟᱱᱮ, ᱵᱟᱭ ᱮᱱᱮᱡ ᱠᱚᱫᱚ ᱱᱟᱦᱟᱜ ᱤᱱᱟᱹᱜ ᱵᱟᱭ ᱦᱩᱭᱩᱜᱼᱟ᱾ ᱪᱤᱠᱟᱹᱛᱮ ᱪᱮ ᱢᱤᱫᱴᱟᱝ ᱡᱟᱭᱜᱟ ᱨᱮᱜᱮ ᱟᱹᱛᱩ ᱨᱮᱦᱚᱸ ᱠᱚ ᱯᱟᱞᱮᱱ ᱠᱚ ᱥᱟᱣᱩᱱᱰ ᱟᱠᱟᱫᱼᱟ᱾ ᱫᱟᱬᱟ ᱵᱟᱲᱟ ᱟᱹᱜᱩ ᱠᱮᱫ ᱫᱚᱞᱤᱧ, ᱟᱫᱚ ᱛᱮᱦᱮᱧ ᱫᱚ ᱱᱟᱦᱟᱜ ᱰᱨᱟᱢᱟ ᱜᱮᱠᱚ ᱧᱮᱞ ᱦᱚᱪᱚ ᱠᱚᱣᱟ, ᱚᱱᱠᱟ ᱫᱷᱟᱨᱟ ᱱᱟᱦᱟᱜ, ᱦᱮᱸ ᱪᱮ᱾ ᱡᱚᱛᱚ ᱦᱚᱲ ᱜᱮ ᱱᱟᱦᱟᱜ ᱰᱨᱟᱢᱟ ᱠᱚ ᱧᱮᱞ ᱢᱟ, ᱚᱱᱟ ᱥᱩᱵᱤᱫᱷᱟ ᱱᱟᱦᱟᱜ ᱟᱠᱚ ᱠᱚ ᱠᱚᱢᱤᱴᱤ ᱠᱚ ᱟᱭᱰᱤᱭᱟ ᱠᱟᱜᱼᱟ᱾ ᱫᱮᱞᱟᱭᱟ, ᱟᱞᱟᱝ ᱫᱚ ᱚᱠᱟ ᱨᱮᱞᱟᱝ ᱫᱩᱲᱩᱵ ᱠᱟᱱᱟ ᱜᱚᱢᱠᱮ? ᱟᱨ ᱱᱚᱰᱮ ᱜᱮ ᱱᱟᱦᱟᱜ ᱵᱷᱤᱰᱤᱭᱳ ᱫᱚᱵᱚᱱ ᱮᱱᱰ ᱠᱟᱜ ᱠᱟᱱᱟ᱾ ᱟᱨ ᱠᱩᱥᱤᱭᱟᱜ ᱠᱷᱟᱱ ᱯᱮ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ, ᱪᱮ᱾ ᱟᱨ ᱱᱚᱝᱠᱟ ᱜᱮ ᱱᱟᱣᱟ ᱱᱟᱣᱟ ᱵᱞᱚᱜ ᱨᱮᱵᱚᱱ ᱧᱟᱯᱟᱢᱟ ᱱᱟᱦᱟᱜ, ᱪᱮ᱾ ᱟᱨ ᱥᱟᱯᱳᱨᱴ ᱯᱮ ᱮᱢᱚᱜ ᱠᱷᱟᱱ ᱯᱟᱪᱮ ᱪᱚ ᱵᱮᱥ ᱵᱮᱥ ᱵᱞᱚᱜ ᱟᱨᱦᱚᱸ ᱵᱚᱱ ᱟᱹᱜᱩᱭᱟ᱾ ᱦᱚᱦᱚᱣᱟᱭ ᱢᱮ, ᱦᱚᱦᱚᱣᱟᱭ ᱢᱮ, ᱚᱠᱚᱭ ᱠᱚᱲᱟ ᱪᱚ᱾ ᱱᱚᱣᱟ ᱫᱚ ᱡᱟᱜᱮᱥᱚᱨ ᱤᱭᱩᱴᱩᱵᱽ ᱵᱞᱚᱜ ᱨᱮᱱ ᱱᱟᱦᱟᱜ ᱠᱩᱞᱤ ᱛᱩᱞᱤᱡ ᱠᱚᱣᱟ ᱱᱟᱦᱟᱜ ᱛᱟᱵᱚᱱ᱾ ᱥᱤᱝᱜᱩ ᱫᱟᱫᱟ ᱛᱟᱠᱚ ᱠᱟᱱᱟ ᱠᱚ ᱦᱮᱡ ᱟᱠᱟᱱᱟ᱾ ᱱᱚᱰᱮ ᱫᱚ ᱡᱟᱦᱟᱸᱭ ᱠᱚ ᱵᱚᱞ ᱠᱚᱠᱚ ᱮᱱᱮᱡ ᱞᱮᱫᱟ, ᱩᱱᱠᱩ ᱠᱚᱲᱟ ᱠᱚᱠᱚ ᱡᱚᱢᱮᱫᱼᱟ ᱱᱟᱦᱟᱜ᱾ ᱟᱨ ᱥᱤᱝᱜᱩ ᱫᱟᱫᱟ ᱦᱚᱸ ᱢᱟᱲᱟᱝ ᱫᱚ ᱱᱚᱰᱮ ᱵᱚᱞ ᱠᱚ ᱮᱱᱮᱡ ᱟᱠᱟᱫ ᱪᱮ ᱱᱚᱣᱟ ᱤᱭᱟᱹ ᱠᱷᱚᱱ ᱱᱟᱦᱟᱜ᱾ ᱚᱱᱟ ᱛᱮᱜᱮ ᱠᱚ ᱦᱩᱭᱩᱜ ᱠᱟᱱᱟ, ᱡᱤᱣᱤ ᱡᱩᱞᱩᱜ ᱠᱟᱱᱟ, ᱡᱷᱟᱞᱟ ᱯᱩᱨᱤ ᱨᱮ ᱦᱚᱭ ᱫᱟᱜ ᱡᱚᱨᱚᱜ ᱠᱟᱱᱟ ᱟᱲᱟᱝ ᱪᱮᱛᱟᱱ ᱨᱮ᱾ ᱡᱤᱣᱤ ᱡᱩᱞᱩᱜ ᱠᱟᱱᱟ, ᱡᱷᱟᱞᱟ ᱯᱩᱨᱤ ᱨᱮ ᱦᱚᱭ ᱫᱟᱜ ᱡᱚᱨᱚᱜ ᱠᱟᱱᱟ ᱟᱲᱟᱝ ᱪᱮᱛᱟᱱ ᱨᱮ᱾ ᱡᱟᱦᱟᱸ ᱡᱮ ᱵᱷᱤᱲ ᱠᱚᱫᱚ ᱟᱹᱰᱤ ᱡᱳᱨ ᱦᱩᱭ ᱟᱠᱟᱱᱟ, ᱟᱫᱚ ᱡᱚᱢ ᱧᱩ ᱠᱚᱫᱚ ᱥᱴᱟᱨᱴᱤᱝ ᱟᱠᱟᱱᱟ ᱱᱟᱦᱟᱜ ᱛᱟᱵᱚᱱ, ᱦᱮᱸ ᱪᱮ᱾ ᱟᱨ ᱟᱹᱰᱤ ᱥᱟᱸᱜᱮ ᱟᱹᱣᱨᱤ ᱠᱚ ᱦᱮᱡ ᱦᱩᱭᱩᱜᱼᱟ, ᱯᱟᱞᱮᱱ ᱱᱚᱣᱟ ᱠᱚᱨᱮ ᱡᱟᱭᱜᱟ ᱢᱮᱱᱟᱜ ᱜᱮᱭᱟ, ᱯᱟᱞᱮᱱ ᱦᱟᱱᱮ ᱯᱮ ᱧᱮᱞ ᱫᱟᱲᱮᱭᱟᱜ ᱠᱟᱱ ᱜᱮᱭᱟ ᱡᱟᱭᱜᱟ ᱱᱚᱣᱟ ᱠᱚᱨᱮ᱾ ᱟᱨ ᱵᱷᱤᱲ ᱫᱚ ᱟᱹᱰᱤ ᱥᱟᱸᱜᱮ ᱜᱮ, ᱦᱟᱱᱛᱮ ᱱᱟᱛᱮ ᱠᱚ ᱵᱷᱤᱲ ᱟᱠᱟᱱᱟ, ᱟᱹᱰᱤ ᱥᱟᱸᱜᱮ ᱢᱮᱱᱟᱜ ᱠᱚᱣᱟ᱾ ᱵᱮᱱᱟᱣ ᱟᱠᱟᱱ ᱱᱚᱣᱟ ᱯᱟᱛᱲᱟ ᱫᱚ ᱚᱸᱰᱮ ᱜᱮ ᱚᱱᱟ ᱴᱷᱟᱶ ᱨᱮᱜᱮ ᱵᱚᱱ ᱯᱟᱛᱲᱟ ᱠᱚ᱾ ᱟᱨ ᱠᱩᱥᱤᱭᱟᱜ ᱠᱷᱟᱱ ᱯᱮ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ, ᱪᱮ ᱱᱚᱝᱠᱟ ᱜᱮ ᱱᱟᱣᱟ ᱱᱟᱣᱟ ᱯᱨᱟᱭᱤᱡᱽ ᱡᱤᱞ ᱡᱚᱢ ᱠᱚᱨᱮᱱᱟᱜ ᱚᱠᱟ ᱠᱚᱨᱮ ᱦᱩᱭᱩᱜ ᱠᱟᱱᱟ ᱚᱱᱟ ᱠᱚᱨᱮ ᱠᱚᱢᱮᱱᱴ ᱟᱛᱮ ᱱᱟᱦᱟᱜ ᱡᱚᱲᱟᱣ ᱟᱹᱞᱤᱧ ᱯᱮ, ᱦᱮᱸ ᱪᱮ᱾ ᱡᱟᱦᱟᱸ ᱜᱷᱮᱨ ᱵᱮᱱᱟᱣ ᱟᱠᱟᱱ ᱯᱟᱛᱲᱟ ᱫᱚᱦᱚ ᱞᱟᱹᱜᱤᱫ ᱚᱱᱟ ᱫᱤᱥᱚᱢ ᱠᱟᱠᱟ ᱡᱟᱦᱟᱸ ᱨᱮᱜᱮ ᱵᱚᱱ ᱛᱟᱦᱮᱱ, ᱱᱚᱣᱟ ᱪᱷᱟᱢᱰᱟ ᱞᱟᱛᱟᱨ ᱵᱚᱱ ᱥᱮᱴᱮᱨᱚᱜᱼᱟ᱾ ᱟᱹᱰᱤ ᱛᱚᱨᱚᱯ ᱥᱩᱥᱟᱹᱱ ᱠᱟᱠᱟ, ᱰᱟᱦᱟᱨᱰᱤ ᱰᱟᱱᱰᱵᱳᱥ, ᱟᱹᱵᱤᱱ ᱡᱟᱦᱟᱸ ᱨᱮᱜᱮ ᱵᱤᱱ ᱛᱟᱦᱮᱱ, ᱱᱚᱣᱟ ᱯᱩᱭᱥᱟᱹ ᱵᱚᱱ ᱮᱢ ᱨᱩᱣᱟᱹᱲ ᱫᱟᱲᱮᱭᱟᱠᱚ ᱠᱟᱱᱟ᱾ ᱟᱹᱵᱤᱱ ᱟᱹᱰᱤ ᱩᱥᱟᱹᱨᱟ ᱵᱤᱱ ᱥᱮᱴᱮᱨᱚᱜᱼᱟ ᱱᱚᱣᱟ ᱪᱷᱟᱢᱰᱟ ᱞᱟᱛᱟᱨ ᱛᱮ᱾ ᱴᱤᱠᱤᱴ ᱞᱮ ᱟᱹᱠᱷᱨᱤᱧᱮᱜᱼᱟ, ᱴᱤᱠᱤᱴ ᱯᱩᱭᱥᱟᱹ ᱵᱟᱞᱮ ᱮᱢ ᱨᱩᱣᱟᱹᱲ ᱫᱟᱲᱮᱭᱟᱠᱚ ᱠᱟᱱᱟ᱾ ᱚᱱᱟᱛᱮ ᱥᱩᱥᱟᱹᱱ ᱠᱟᱠᱟ ᱟᱹᱵᱤᱱ ᱨᱚᱵᱤᱵᱟᱨ ᱫᱤᱱ ᱫᱚ ᱰᱟᱱᱰᱵᱳᱥ ᱡᱟᱛᱨᱟ ᱴᱟᱺᱰᱤ ᱨᱮ᱾ ᱟᱨ ᱱᱤᱛᱚᱜ ᱫᱚ ᱱᱟᱦᱟᱜ ᱧᱤᱫᱟᱹ ᱵᱮᱲᱟ ᱦᱟᱸᱜ ᱥᱤᱱᱟᱨᱤ ᱪᱮᱫ ᱞᱮᱠᱟ ᱧᱮᱞᱚᱜ ᱠᱟᱱᱟ ᱟᱨ ᱪᱮᱫ ᱞᱮᱠᱟ ᱦᱚᱲ ᱠᱚᱠᱚ ᱧᱮᱞᱚᱜ ᱠᱟᱱᱟ, ᱟᱨ ᱱᱤᱛᱚᱜ ᱫᱷᱟᱹᱨᱤᱡ ᱦᱚᱸᱠᱚ ᱡᱚᱢᱮᱫ ᱜᱮᱭᱟ᱾ ᱦᱚᱲ ᱠᱚᱫᱚ ᱟᱹᱰᱤ ᱵᱷᱤᱲ ᱢᱮᱱᱟᱜ ᱠᱚᱜᱮᱭᱟ᱾ ᱱᱚᱰᱮ ᱡᱟᱦᱮᱨ ᱢᱮᱱᱟᱜ ᱛᱮ᱾ ᱡᱚᱢ ᱫᱚ ᱱᱤᱛᱚᱜ ᱫᱷᱟᱹᱨᱤᱡ ᱦᱚᱸ ᱪᱷᱩᱴᱟᱹᱣ ᱟᱠᱟᱱ ᱜᱮᱭᱟ ᱠᱚ, ᱧᱤᱫᱟᱹᱭᱮᱱᱟ, ᱯᱷᱤᱨ ᱵᱷᱤ ᱠᱚ ᱡᱚᱢᱮᱫ ᱠᱚ ᱪᱷᱩᱴᱟᱹᱣ ᱟᱠᱟᱱ ᱜᱮᱭᱟ᱾ ᱦᱚᱲ ᱫᱚ ᱢᱮᱱᱟᱜ ᱠᱚᱜᱮᱭᱟ᱾ ᱟᱨ ᱱᱟᱭᱤᱴ ᱫᱷᱟᱢᱟᱠᱟ ᱫᱚ ᱱᱟᱦᱟᱜ ᱰᱨᱟᱢᱟ ᱜᱮ ᱱᱟᱦᱟᱜ ᱛᱟᱵᱚᱱ ᱢᱮᱱᱟᱜᱼᱟ, ᱞᱤᱴᱟᱹ ᱜᱚᱸᱥᱟᱭ ᱚᱯᱮᱨᱟ᱾ ᱱᱚᱜᱼᱚᱭ ᱱᱚᱣᱟ ᱱᱟᱦᱟᱜ ᱫᱟᱠᱟ ᱡᱚᱢ ᱵᱚᱱ ᱫᱩᱲᱩᱵ ᱟᱠᱟᱱᱟ ᱛᱟᱵᱚᱱ᱾ ᱫᱟᱠᱟ ᱡᱚᱢ ᱫᱚ ᱯᱩᱨᱟᱹ ᱫᱩᱲᱩᱵ ᱦᱩᱭ ᱟᱠᱟᱱᱟ᱾ ᱟᱫᱚ ᱚᱱᱮ ᱚᱱᱠᱟ ᱱᱚᱰᱮ ᱢᱟ ᱫᱟᱠᱟ ᱡᱚᱢ ᱞᱟᱹᱜᱤᱫ ᱦᱚᱸ, ᱦᱮᱸ ᱪᱮ, ᱵᱟᱲᱟᱭ ᱠᱟᱜ ᱯᱮ ᱱᱚᱝᱠᱟ ᱫᱷᱟᱨᱟ ᱜᱮᱭᱟ ᱱᱟᱦᱟᱜ᱾ ᱟᱨ ᱩᱛᱩ ᱠᱚᱫᱚ ᱟᱹᱣᱨᱤ ᱠᱚ ᱮᱢᱟ ᱞᱤᱧᱟ ᱱᱟᱦᱟᱜ, ᱱᱤᱛᱚᱜ ᱜᱮᱞᱤᱧ ᱫᱩᱲᱩᱵ ᱟᱠᱟᱱᱟ᱾ ᱞᱟᱹᱭ ᱵᱟᱢ ᱫᱟᱲᱮᱭᱟᱜᱼᱟ ᱚᱱᱠᱟ ᱵᱷᱤᱲ᱾ ᱟᱹᱰᱤ ᱡᱳᱨ ᱠᱚ ᱵᱷᱤᱲ ᱟᱠᱟᱱᱟ, ᱡᱟᱦᱟᱸ ᱪᱮ ᱞᱟᱹᱭ ᱵᱟᱢ ᱫᱟᱲᱮᱭᱟᱜᱼᱟ ᱚᱱᱠᱟ ᱫᱷᱟᱨᱟ ᱟᱠᱟᱱᱟ᱾ ᱟᱨ ᱯᱟᱨᱟ ᱡᱤᱞ ᱡᱚᱢ ᱨᱮᱢᱟ ᱡᱚᱛᱚ ᱜᱮ ᱢᱟᱥᱟ ᱟᱵᱚ ᱞᱮᱠᱟ ᱠᱟᱹᱞᱩ ᱠᱚ, ᱠᱟᱹᱞᱩ ᱯᱮᱲᱟ ᱠᱚᱠᱚ ᱱᱟᱥᱟ ᱧᱚᱜᱚᱜᱼᱟ᱾ ᱟᱫᱚ ᱟᱹᱞᱤᱧ ᱫᱚ ᱫᱟᱠᱟ ᱫᱚ ᱟᱹᱣᱨᱤ ᱞᱤᱧ ᱡᱚᱢᱟ᱾ ᱟᱨ ᱚᱠᱟ ᱨᱮᱪᱚ ᱱᱟᱦᱟᱜ ᱡᱚᱢ ᱧᱚᱜ ᱦᱩᱭᱩᱜ ᱜᱮᱭᱟ ᱱᱟᱦᱟᱜ᱾ ᱡᱚᱢ ᱢᱟᱵᱚᱱ ᱡᱚᱢ ᱜᱮᱭᱟ, ᱦᱮᱡ ᱟᱠᱟᱱᱟ ᱵᱚᱱ, ᱢᱟᱱᱮ ᱱᱮᱣᱛᱟ ᱟᱠᱟᱫ ᱵᱚᱱᱟ ᱱᱟᱦᱟᱜ ᱠᱚ ᱠᱟᱹᱞᱩ ᱯᱮᱲᱟ, ᱚᱱᱠᱟ ᱦᱤᱥᱟᱹᱵ᱾